ᱡᱚᱢᱢᱩ ᱠᱟᱥᱢᱤᱨ ᱨᱮᱭᱟᱜ ᱠᱟᱛᱷᱩᱣᱟ ᱴᱚᱴᱷᱟ ᱨᱮ ᱵᱤᱮᱥᱮᱯᱷ ᱚᱯᱷᱤᱥᱤᱭᱟᱞ ᱯᱟᱦᱴᱟ ᱥᱮᱫ ᱠᱷᱚᱱ ᱪᱟᱹᱥᱤ ᱦᱚᱲ ᱠᱚ ᱟᱱᱟᱡ ᱪᱟᱥ ᱵᱟᱵᱚᱫ ᱛᱮ ᱢᱮᱱᱫᱚ ᱟᱱᱟᱡ ᱪᱟᱥ ᱨᱮᱭᱟᱜ ᱫᱟᱣ ᱠᱚ ᱮᱢᱟᱦᱟᱫ ᱠᱚᱣᱟ᱾ ᱠᱟᱛᱷᱟ ᱞᱮᱠᱟᱛᱮ ᱵᱟᱰᱟᱭᱚᱜ ᱠᱟᱱᱟ ᱡᱮ ᱵᱚᱨᱰᱟᱨ ᱫᱷᱟᱨᱮ ᱨᱮ ᱟᱹᱰᱤ ᱜᱟᱱ ᱦᱟᱥᱟ ᱡᱩᱢᱤ ᱠᱚᱜᱮ ᱢᱮᱱᱫᱚ ᱠᱷᱟᱹᱞᱤ ᱨᱮ ᱛᱟᱦᱮᱸ ᱠᱟᱱᱟ ᱟᱨ ᱚᱱᱟ ᱡᱩᱢᱤ ᱨᱮ ᱡᱟᱛᱮ ᱪᱟᱥ ᱟᱵᱟᱫ ᱦᱩᱭᱩᱜ ᱢᱟ, ᱚᱱᱟᱛᱮ ᱥᱤ ᱠᱟᱛᱮ ᱫᱟᱹᱞ ᱠᱚ ᱪᱟᱥ ᱟᱠᱟᱫᱟ᱾ ᱪᱟᱥ ᱟᱵᱟᱫ ᱨᱮᱭᱟᱜ ᱫᱟᱣ ᱧᱟᱢ ᱠᱮᱫ ᱠᱷᱟᱱ ᱪᱟᱹᱥᱤ ᱦᱚᱲ ᱫᱚ ᱟᱹᱰᱤ ᱛᱮᱫ ᱜᱮ ᱨᱟᱹᱥᱠᱟᱹ ᱠᱚ ᱟᱴᱠᱟᱨᱮᱫ ᱠᱟᱱᱟ᱾ ᱡᱚᱢᱢᱩ ᱠᱟᱥᱢᱤᱨ ᱨᱮᱭᱟᱜ ᱠᱟᱴᱷᱩᱣᱟ ᱴᱚᱴᱷᱟ ᱨᱮ ᱵᱤᱮᱥᱮᱯᱷ ᱯᱷᱟᱹᱫ ᱠᱚᱫᱚ ᱵᱚᱰᱟᱨ ᱨᱮᱭᱟᱜ ᱜᱮᱴ ᱠᱚ ᱡᱷᱤᱡ ᱠᱮᱜᱼᱟ ᱟᱨ ᱪᱟᱹᱥᱤ ᱦᱚᱲ ᱠᱚ ᱪᱟᱥ ᱟᱵᱟᱫ ᱞᱟᱹᱜᱤᱫ ᱠᱚ ᱟᱸᱫᱮ ᱟᱫ ᱠᱚᱣᱟ᱾ ᱵᱟᱰᱟᱭᱚᱜ ᱠᱟᱱᱟ, ᱟᱹᱰᱤ ᱟᱭᱢᱟ ᱫᱤᱱ ᱠᱷᱚᱱ ᱜᱮ ᱚᱱᱟ ᱴᱚᱴᱷᱟ ᱨᱮᱫᱚ ᱪᱟᱥ ᱟᱵᱟᱫ ᱵᱟᱝ ᱦᱩᱭᱩᱜ ᱠᱟᱱ ᱛᱟᱦᱮᱸᱫ, ᱪᱮᱫᱟᱜ ᱥᱮ ᱚᱱᱟ ᱵᱟᱲᱜᱮ ᱠᱚᱫᱚ ᱥᱮ ᱵᱟᱹᱫᱽ ᱠᱚᱫᱚ ᱵᱚᱰᱟᱨ ᱦᱟᱱᱟ ᱥᱟ ᱨᱮ ᱢᱮᱱᱟᱜ ᱟᱠᱟᱫᱟ᱾ ᱤᱱᱰᱤᱭᱟᱱ ᱯᱷᱟᱹᱫ ᱠᱚ ᱵᱩᱡᱷᱟᱹᱣ ᱧᱟᱢ ᱠᱮᱜᱼᱟ, ᱚᱱᱟ ᱴᱚᱴᱷᱟ ᱨᱮ ᱪᱟᱥ ᱟᱵᱟᱫ ᱞᱮᱠᱷᱟᱱ ᱟᱹᱰᱤ ᱜᱟᱱ ᱜᱮ ᱪᱟᱥ ᱫᱚ ᱦᱩᱭᱩᱜᱼᱟ, ᱪᱮᱫᱟᱜ ᱥᱮ ᱚᱸᱰᱮᱱᱟᱜ ᱦᱟᱥᱟ ᱱᱩᱱᱟᱹᱜ ᱱᱟᱯᱟᱭᱟ, ᱡᱟᱦᱟᱸ ᱟᱱᱟᱡ ᱜᱮᱢ ᱪᱟᱥᱟ, ᱚᱱᱟ ᱟᱱᱟᱡ ᱜᱮ ᱵᱟᱝᱢᱟ ᱟᱹᱰᱤ ᱱᱟᱯᱟᱭ ᱥᱟᱺᱦᱤᱡ ᱦᱩᱭ ᱫᱟᱲᱮᱭᱟᱜᱼᱟ᱾ ᱚᱱᱟᱛᱮ ᱟᱨᱢᱤ ᱠᱚ ᱟᱨ ᱪᱟᱹᱥᱤ ᱠᱚᱠᱚ ᱜᱟᱞᱚᱪ ᱜᱚᱴᱟ ᱠᱮᱜᱼᱟ, ᱚᱱᱟ ᱴᱷᱟᱶ ᱨᱮ ᱪᱟᱥ ᱟᱵᱟᱫ ᱠᱚ ᱛᱚᱨᱟᱣᱟ᱾ ᱚᱱᱟ ᱠᱷᱟᱹᱛᱤᱨ ᱤᱱᱟᱹ ᱴᱚᱴᱷᱟ ᱨᱮᱱ ᱪᱟᱹᱥᱤ ᱦᱚᱲ ᱟᱨ ᱯᱩᱞᱤᱥ ᱯᱷᱟᱹᱫ ᱠᱚ ᱡᱩᱢᱤᱫ ᱠᱟᱛᱮ ᱪᱟᱥ ᱟᱵᱟᱫ ᱨᱮᱭᱟᱜ ᱠᱚ ᱠᱩᱨᱩᱢᱩᱴᱩ ᱟᱠᱟᱫᱟ᱾ और मेरी खेती में उद्घाटन हो रहा है। तो पिछले साल भी सारी गवर्नमेंट ने काफ़ी किसानों की मदद की है, उत्साह दिया है। पिछले साल गेहूँ लगाई थी किसानों ने थोड़ी बहुत, हमारी वो अच्छी गेहूँ हो गई है। देखो जी, अगर फसल होगी तो किसान की दुगनी आमदनी होगी, किसान खुशहाल हो जाएगा, परिवार खुशहाल हो जाएगा और जय जयकार सरकार के होंगे। ᱪᱟᱹᱥᱤ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱵᱟᱹᱫᱽ ᱵᱟᱹᱭᱦᱟᱹᱲ ᱱᱩᱱᱟᱹᱜ ᱱᱟᱯᱟᱭᱟ, ᱢᱮᱱᱮᱫ ᱚᱱᱟ ᱦᱟᱥᱟ ᱱᱩᱱᱟᱹᱜ ᱱᱟᱯᱟᱭᱟ, ᱡᱟᱦᱟᱸ ᱫᱚ ᱡᱟᱦᱟᱱ ᱟᱱᱟᱡ ᱜᱮᱢ ᱪᱟᱥ, ᱚᱱᱟ ᱜᱮ ᱟᱹᱰᱤ ᱱᱟᱯᱟᱭ ᱦᱩᱭᱩᱜᱼᱟ᱾ ᱚᱱᱟᱛᱮ ᱪᱟᱹᱥᱤ ᱦᱚᱲ ᱫᱚ ᱪᱟᱥ ᱟᱵᱟᱫ ᱨᱮ ᱨᱮᱵᱮᱱ ᱢᱮᱱᱟᱜ ᱟᱠᱟᱫ ᱠᱚᱣᱟ᱾ ᱧᱮᱞᱚᱜ ᱠᱟᱱᱟ, ᱵᱚᱰᱟᱨ ᱨᱮᱱ ᱵᱤᱮᱥᱮᱯᱷ ᱠᱚᱫᱚ ᱜᱮᱴ ᱠᱚ ᱡᱷᱤᱡ ᱠᱮᱜᱼᱟ ᱟᱨ ᱪᱟᱥ ᱟᱵᱟᱫ ᱞᱟᱹᱜᱤᱫ ᱛᱮ ᱴᱨᱟᱠᱴᱟᱨ ᱠᱚ ᱵᱷᱚᱨᱟᱣ ᱠᱮᱜᱼᱟ ᱟᱨ ᱚᱱᱟ ᱴᱨᱟᱠᱴᱟᱨ ᱛᱮ ᱜᱚᱴᱟ ᱵᱟᱹᱫᱽ ᱵᱟᱹᱭᱦᱟᱹᱲ ᱥᱤ ᱞᱟᱹᱜᱤᱫ ᱱᱤᱛ ᱠᱚ ᱪᱷᱩᱴᱟᱹᱣ ᱟᱠᱟᱱᱟ᱾ ᱚᱱᱟ ᱵᱟᱹᱫᱽ ᱵᱟᱹᱭᱦᱟᱹᱲ ᱨᱮ ᱟᱹᱰᱤ ᱜᱟᱱ ᱦᱚᱲ ᱜᱮ ᱥᱮᱴᱮᱨ ᱠᱚ ᱛᱟᱦᱮᱸ ᱠᱟᱱᱟ, ᱡᱟᱦᱟᱸ ᱫᱚ ᱵᱤᱮᱥᱮᱯᱷ ᱯᱷᱟᱹᱫ ᱨᱮᱱ ᱟᱹᱰᱤ ᱜᱟᱱ ᱢᱟᱹᱱᱟᱱ ᱦᱚᱲ, ᱪᱟᱹᱥᱤ ᱦᱚᱲ ᱨᱮᱱ ᱢᱟᱹᱱᱟᱱ ᱦᱚᱲ, ᱡᱷᱚᱛᱚ ᱦᱚᱲ ᱛᱮᱜᱮ ᱯᱩᱭᱞᱩ ᱨᱮ ᱫᱟᱹᱞ ᱠᱚ ᱪᱟᱥ ᱠᱮᱜᱼᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱡᱟᱦᱟᱱ ᱦᱟᱥᱟ ᱠᱟᱱᱟ, ᱚᱱᱟ ᱨᱮᱫᱚ ᱵᱟᱝᱢᱟ ᱫᱟᱹᱞ ᱪᱟᱥ ᱟᱹᱰᱤ ᱱᱟᱯᱟᱭ ᱥᱟᱺᱦᱤᱡ ᱦᱩᱭᱩᱜᱼᱟ᱾ ᱚᱱᱟᱛᱮ ᱴᱨᱟᱠᱴᱟᱨ ᱛᱮ ᱥᱤ ᱠᱟᱛᱮ ᱫᱟᱹᱞ ᱠᱚ ᱮᱨ ᱠᱮᱜᱼᱟ᱾ हमारा बॉर्डर का जो फोकस है, वो कठुआ से लेके पुंछ तक है। ये जितना भी जीरो लाइन पे ज़मीन है, ये सारी की सारी कल्टीवेट करनी है, हमारा टारगेट है। कठुआ में हमारा ये तीसरा सीज़न है, हमारी प्रायोरिटी है ये। और इसको अचीव करने के लिए, हर इंच जो ज़मीन है, उसको कल्टीवेशन के अंडर लाने के लिए डिपार्टमेंट ने पूरा फोकस और प्लानिंग अपनी की हुई है। किसानों को पूरी सपोर्ट, जो भारत सरकार की स्कीमें हैं और स्टेट बजट की स्कीमें हैं, उसमें हम किसानों को हर किस्म की प्रायोरिटी दे रहे हैं। 15% तक का बजट जो है, वो बॉर्डर एरिया के लिए खास कर रखा गया है, चाहे वो मैकेनाइजेशन का हो, सीड डिस्ट्रीब्यूशन का हो, बोरवेल, ट्यूबवेल हो, हर किस्म की जो स्कीम है, वो बॉर्डर एरिया के लिए हमारी प्रायोरिटी है। क्योंकि बॉर्डर अगर अच्छी तरीके से कल्टीवेशन होगी, ये बड़ी फर्टाइल लैंड है, बड़ी प्राइम लैंड है, और इससे फार्मर की इनकम डबल तभी हो सकती है, जब हम पूरी ज़मीन को अच्छी तरीके से कल्टीवेट करें और क्रॉपिंग इंटेंसिटी को बढ़ाएं। ᱵᱤᱮᱥᱮᱯᱷ ᱯᱷᱟᱹᱫ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱴᱷᱟᱶ ᱫᱚ ᱟᱹᱰᱤ ᱫᱤᱱ ᱠᱷᱚᱱ ᱯᱟᱹᱲᱛᱤ ᱜᱮ ᱛᱟᱦᱮᱸ ᱠᱟᱱᱟ᱾ ᱢᱮᱱᱠᱷᱟᱱ ᱡᱟᱦᱟᱸᱭ ᱠᱚᱣᱟᱜ ᱡᱩᱢᱤ ᱚᱱᱟ ᱴᱚᱴᱷᱟ ᱨᱮ ᱢᱮᱱᱟᱜ ᱟᱠᱟᱫᱟ, ᱩᱱᱠᱩ ᱦᱚᱸ ᱵᱟᱝ ᱠᱚ ᱪᱟᱥ ᱫᱟᱲᱮᱭᱟᱜ ᱠᱟᱱ ᱛᱟᱦᱮᱸᱫ᱾ ᱟᱨ ᱡᱟᱦᱟᱸ ᱠᱚ ᱡᱩᱢᱤ ᱥᱚᱨᱠᱟᱨᱟᱜ ᱜᱚᱵᱚᱞ ᱨᱮᱜᱮ ᱢᱮᱱᱟᱜ ᱟᱠᱟᱫᱟ, ᱚᱱᱟ ᱠᱚᱫᱚ ᱢᱟ ᱦᱩᱱᱟᱹᱝ ᱪᱟᱥ ᱜᱮ ᱵᱟᱝ ᱦᱩᱭᱩᱜ ᱠᱟᱱ ᱛᱟᱦᱮᱸᱫ᱾ ᱧᱮᱞᱮᱫ ᱠᱟᱱᱟ ᱠᱚ, ᱟᱹᱰᱤ ᱜᱟᱱ ᱡᱩᱢᱤ ᱯᱟᱹᱲᱛᱤ ᱛᱟᱦᱮᱱ ᱠᱟᱱᱟ, ᱢᱮᱱᱠᱷᱟᱱ ᱚᱠᱚᱭ ᱦᱚᱸ ᱵᱟᱝ ᱠᱚ ᱪᱟᱥ ᱟᱵᱟᱫᱮᱫ ᱠᱟᱱᱟ ᱜᱮᱴ ᱵᱚᱱᱫᱚ ᱠᱷᱟᱹᱛᱤᱨ ᱛᱮ᱾ ᱟᱨ ᱚᱱᱟ ᱠᱟᱛᱷᱟ ᱫᱚ ᱯᱨᱚᱫᱷᱟᱱ ᱢᱚᱱᱛᱨᱤ ᱦᱚᱸᱭ ᱵᱟᱰᱟᱭ ᱜᱮᱭᱟ᱾ ᱢᱮᱱᱠᱷᱟᱱ ᱩᱱᱟᱹᱜ ᱱᱟᱯᱟᱭ ᱱᱟᱯᱟᱭ ᱪᱟᱥ ᱟᱵᱟᱫ ᱵᱟᱲᱜᱮ ᱥᱮ ᱩᱱᱟᱹᱜ ᱱᱟᱯᱟᱭ ᱡᱟᱭᱜᱟ ᱪᱮᱫᱟᱜ ᱯᱟᱹᱲᱛᱤ ᱜᱮ ᱛᱟᱦᱮᱱᱟ? ᱚᱱᱟ ᱞᱟᱹᱜᱤᱫ ᱛᱮ ᱥᱚᱨᱠᱟᱨᱟᱜ ᱜᱚᱲᱚ ᱞᱮᱠᱟᱛᱮ ᱥᱤᱭᱳᱜ ᱠᱟᱹᱢᱤ ᱨᱮᱠᱚ ᱪᱷᱩᱴᱟᱹᱣ ᱦᱚᱪᱚ ᱠᱮᱫ ᱠᱚᱣᱟ ᱪᱟᱹᱥᱤ ᱦᱚᱲ᱾ ᱵᱤᱮᱥᱮᱯᱷ ᱟᱜ ᱠᱟᱛᱷᱟ ᱟᱸᱡᱚᱢ ᱠᱟᱛᱮ ᱪᱟᱹᱥᱤ ᱦᱚᱲ ᱦᱚᱸ ᱟᱹᱰᱤ ᱨᱟᱹᱥᱠᱟᱹ ᱜᱮᱠᱚ ᱥᱚᱫᱚᱨ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾